ᱱᱚᱣᱟ ᱡᱤᱣᱤᱫ ᱡᱤᱵᱚᱱ, ᱟᱯᱚᱱ ᱟᱠᱟᱱ ᱡᱤᱵᱚᱱ, ᱟᱯᱚᱱ ᱟᱹᱛ ᱨᱮᱭᱟᱜ ᱫᱚ ᱵᱟᱝ ᱠᱟᱱ ᱜᱮᱭᱟ᱾ ᱦᱤᱡᱩᱜ ᱡᱚᱦᱚᱜ ᱡᱟᱦᱟᱸᱢ ᱟᱹᱜᱩ ᱟᱠᱟᱣᱱᱟ, ᱚᱠᱛᱚ ᱡᱟᱹᱱᱤᱡ ᱚᱱᱟᱢ ᱵᱷᱩᱸᱡᱟᱹᱣ ᱜᱮᱭᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱥᱟᱹᱨᱤᱜᱮ, ᱜᱩᱨᱩ ᱜᱚᱢᱠᱮ ᱵᱤᱫᱩ ᱪᱟᱸᱫᱟᱱ ᱯᱚᱛᱚᱵ ᱨᱮ ᱱᱚᱣᱟ ᱠᱟᱛᱷᱟᱭ ᱞᱟᱹᱭ ᱟᱠᱟᱫᱼᱟ, ᱚᱱᱟᱜᱮ ᱩᱭᱦᱟᱹᱨ ᱜᱚᱫᱚᱜᱼᱟ᱾ ᱛᱟᱵᱚᱱ ᱪᱮᱫ ᱞᱮᱠᱟ ᱢᱮᱱᱟᱜ ᱟᱠᱟᱫ ᱯᱮᱭᱟ? ᱯᱟᱞᱮ ᱱᱟᱯᱟᱭ ᱜᱮ ᱢᱮᱱᱟᱜ ᱟᱠᱟᱫ ᱯᱮᱭᱟ᱾ ᱢᱟ ᱱᱟᱯᱟᱭ ᱨᱮ ᱵᱟᱲᱮ ᱛᱟᱦᱮᱸ ᱠᱚᱜ ᱯᱮ᱾ ᱤᱧ ᱦᱚᱸ ᱟᱯᱮ ᱠᱚᱣᱟᱜ ᱛᱷᱩᱢ ᱛᱮ, ᱪᱟᱸᱫᱚ ᱵᱚᱸᱜᱟ ᱟᱸᱫᱮ ᱛᱮ ᱱᱟᱯᱟᱭ ᱨᱮᱜᱮ ᱢᱮᱱᱟᱜ ᱟᱠᱟᱫᱤᱧᱟ᱾ ᱛᱮᱦᱮᱧ ᱟᱯᱮ ᱠᱚ ᱛᱩᱞᱩᱡ ᱜᱟᱞᱢᱟᱨᱟᱣ ᱨᱮᱭᱟᱜ ᱠᱟᱛᱷᱟ ᱫᱚ ᱱᱚᱣᱟ ᱜᱮ ᱠᱟᱱᱟ, ᱟᱡᱟᱨ ᱪᱮᱛᱟᱱ ᱛᱮᱵᱚ ᱜᱟᱞᱢᱟᱨᱟᱣᱟ᱾ ᱢᱤᱫ ᱟᱹᱰᱤ ᱢᱟᱨᱟᱝ ᱟᱡᱟᱨᱤᱭᱟᱹ ᱛᱮᱦᱮᱧ ᱮ ᱯᱷᱳᱱ ᱟᱹᱫᱤᱧ ᱫᱚ, ᱟᱡᱟᱜ ᱫᱩᱠᱷ ᱠᱷᱟᱹᱞᱤ ᱟᱲᱟᱝ ᱟᱸᱡᱚᱢ ᱠᱟᱛᱮ ᱢᱚᱱᱮ ᱡᱤᱣᱤ ᱨᱮ ᱵᱟᱭ ᱥᱟᱦᱚᱵ ᱞᱮᱱᱛᱮ ᱟᱯᱮ ᱠᱚ ᱛᱩᱞᱩᱡ ᱤᱧ ᱥᱮᱭᱟᱨ ᱥᱟᱱᱟ ᱠᱤᱫᱤᱧᱟ᱾ ᱚᱱᱟ ᱞᱟᱦᱟᱨᱤᱧ ᱞᱟᱹᱭᱟ, ᱛᱮᱦᱮᱧ ᱱᱤᱭᱟᱹ ᱪᱟᱸᱫᱚ ᱡᱟᱦᱚ 17, ᱢᱟᱱᱮ 17, 17 ᱦᱚᱲ ᱟᱡᱟᱨᱤᱭᱟᱹ ᱠᱚ ᱵᱮᱥᱮᱱ ᱛᱟᱵᱚᱱᱟ, ᱠᱤᱰᱱᱤ ᱯᱮᱥᱮᱱᱴ ᱠᱚ 17 ᱡᱚᱱ ᱠᱚ ᱵᱮᱥᱮᱱᱟ ᱱᱤᱭᱟᱹ ᱫᱷᱟᱣ, ᱦᱚᱞᱟ ᱫᱷᱟᱹᱵᱤᱡ ᱛᱮ᱾ ᱟᱹᱰᱤ ᱱᱟᱯᱟᱭ᱾ ᱚᱱᱟ ᱵᱷᱤᱛᱨᱤ ᱠᱷᱚᱱᱟᱜ ᱫᱤᱠᱩ ᱫᱚᱠᱚ ᱛᱟᱦᱮᱸ ᱠᱟᱱᱟ ᱢᱚᱬᱮ ᱦᱚᱲ, ᱟᱨ ᱠᱩᱲᱤ ᱫᱚ ᱡᱚᱛᱚ ᱛᱮᱠᱚ ᱦᱩᱭᱩᱜᱼᱟ ᱥᱟᱛ ᱡᱚᱱ, ᱵᱟᱫ ᱵᱟᱹᱠᱤ ᱫᱚ ᱠᱚᱲᱟ ᱜᱮ᱾ ᱡᱟᱦᱟᱸ ᱠᱚ ᱵᱮᱥ ᱠᱟᱱᱟ᱾ ᱟᱨ ᱛᱟᱨᱟ ᱠᱚᱫᱚ ᱠᱚᱱᱴᱤᱱᱤᱭᱩ ᱨᱟᱱ ᱡᱚᱢ ᱛᱟᱠᱚ ᱪᱟᱹᱞᱩ ᱟᱠᱟᱱ ᱜᱮᱭᱟ, ᱠᱤᱰᱱᱤ ᱨᱟᱱ ᱡᱚᱢ ᱪᱟᱹᱞᱩ ᱟᱠᱟᱱ ᱜᱮᱭᱟ᱾ ᱟᱨ ᱡᱩᱫᱤ ᱡᱟᱦᱟᱸᱭ ᱠᱚ ᱡᱩᱫᱤ ᱚᱱᱠᱟ ᱟᱡᱟᱨ ᱠᱚ ᱴᱚᱜ ᱧᱟᱢ ᱵᱚᱱᱟ, ᱡᱟᱜ ᱧᱟᱢ ᱵᱚᱱᱟ, ᱠᱤᱰᱱᱤ ᱟᱡᱟᱨ, ᱮᱰᱵᱷᱟᱱᱥ ᱡᱩᱫᱤ ᱵᱚᱱ ᱨᱟᱱᱚᱜ ᱠᱷᱟᱱ ᱥᱤᱭᱳᱨ ᱜᱮ ᱵᱮᱥᱟ᱾ ᱟᱯᱮ ᱛᱟᱵᱚᱱ ᱯᱷᱳᱱ ᱯᱮ, ᱤᱧᱟᱹᱜ ᱯᱷᱳᱱ ᱱᱚᱢᱵᱚᱨ ᱫᱚ 8763604005, ᱟᱨ ᱢᱤᱫᱴᱟᱝ ᱫᱚ 6370681956᱾ ᱛᱚ ᱟᱸᱡᱚᱢ ᱠᱮᱫ ᱛᱟᱵᱚᱱᱟᱯᱮ᱾ ᱟᱫᱚ ᱤᱧ ᱱᱚᱣᱟ ᱞᱟᱹᱭ ᱥᱟᱱᱟᱧ ᱠᱟᱱ ᱛᱟᱦᱮᱸᱫ, ᱛᱮᱦᱮᱧ ᱚᱱᱠᱟᱱ ᱟᱡᱟᱨᱤᱭᱟᱹ ᱴᱷᱮᱱ ᱠᱷᱚᱱᱟᱜ ᱯᱷᱳᱱ ᱦᱮᱡ ᱮᱱ ᱫᱚ ᱢᱚᱱᱮ ᱡᱤᱣᱤ ᱨᱮ ᱫᱩᱠ ᱤᱧ ᱵᱟᱹᱧ ᱥᱟᱢᱵᱲᱟᱣ ᱞᱮᱫᱛᱮ ᱛᱮᱦᱮᱧ ᱟᱯᱮ ᱠᱚ ᱛᱩᱞᱩᱡ ᱤᱧ ᱥᱮᱭᱟᱨ ᱥᱟᱱᱟ ᱠᱤᱫᱤᱧᱟ᱾ ᱦᱳᱭ, ᱥᱟᱹᱨᱤᱜᱮ ᱩᱱᱠᱤᱱ ᱛᱤᱨᱤ ᱡᱩᱨᱤ ᱠᱤᱱ ᱫᱚ ᱢᱤᱫ ᱥᱮᱨᱢᱟ ᱯᱩᱨᱟᱹᱣ ᱜᱚᱫ ᱟᱠᱟᱱᱟ᱾ ᱱᱚᱜᱼᱚᱭ ᱱᱟᱦᱟᱜ ᱢᱤᱫ ᱥᱮᱨᱢᱟ ᱯᱩᱨᱟᱹᱣ ᱠᱟᱛᱮ 15 ᱫᱤᱱ ᱵᱤᱥᱛᱤ ᱜᱚᱫ ᱟᱠᱟᱱᱟ᱾ ᱱᱤᱛᱚᱝ ᱱᱟᱦᱟᱜ ᱱᱚᱜᱼᱚᱭ ᱱᱟᱣᱟ ᱯᱮᱲᱟ ᱦᱚᱸᱠᱤᱱ ᱱᱮᱣᱛᱟ ᱟᱠᱟᱫᱮᱭᱟ, ᱟᱨ 15 ᱫᱤᱱ ᱠᱷᱟᱱ ᱫᱚ ᱱᱟᱦᱟᱜ ᱫᱷᱟᱹᱨᱛᱤ ᱞᱮᱵᱮᱫᱟᱭ, ᱚᱱᱠᱟᱱ ᱚᱠᱛᱚ ᱨᱮ ᱢᱮᱱᱟᱜ ᱟᱠᱟᱫ ᱠᱤᱱᱟ᱾ ᱤᱠᱷᱟᱹᱱ ᱮᱱᱟᱝ ᱨᱤᱧ ᱞᱟᱹᱭ ᱠᱮᱫ, ᱱᱚᱣᱟ ᱡᱤᱣᱤᱫ ᱡᱤᱵᱚᱱ, ᱟᱯᱚᱱ ᱟᱠᱟᱱ ᱡᱤᱵᱚᱱ, ᱟᱯᱚᱱ ᱟᱹᱛ ᱨᱮᱭᱟᱜ ᱫᱚ ᱵᱟᱝ ᱠᱟᱱ ᱜᱮᱭᱟ᱾ ᱦᱤᱡᱩᱜ ᱡᱚᱦᱚᱜ ᱡᱟᱦᱟᱸᱢ ᱟᱹᱜᱩ ᱟᱠᱟᱣᱱᱟ, ᱚᱠᱛᱚ ᱡᱟᱹᱱᱤᱡ ᱚᱱᱟᱢ ᱵᱷᱩᱸᱡᱟᱹᱣ ᱜᱮᱭᱟ᱾ ᱵᱟᱝ ᱫᱚ ᱠᱚᱨᱚᱢ ᱠᱮᱯᱚᱲ, ᱵᱟᱝ ᱫᱚ ᱪᱟᱸᱫᱚ ᱞᱤᱠᱷᱚᱱ, ᱟᱹᱠᱤᱱᱤᱡ ᱡᱤᱛᱟᱹ ᱫᱚ, ᱩᱱᱤ ᱵᱟᱹᱦᱩ ᱠᱩᱲᱤ ᱡᱤᱛᱟᱹ ᱫᱚ ᱟᱡᱟᱨ ᱛᱮ ᱟᱹᱰᱤ ᱡᱳᱨᱮ ᱦᱟᱨᱠᱮᱛᱚᱜ ᱠᱟᱱᱟ, ᱥᱟᱥᱮᱛᱚᱜ ᱠᱟᱱᱟ, ᱟᱹᱰᱤ ᱡᱳᱨ ᱦᱟᱭᱟᱛ ᱨᱮ ᱢᱮᱱᱟᱜ ᱟᱠᱟᱫ ᱠᱤᱱᱟ, ᱟᱹᱰᱤ ᱦᱟᱭᱟᱛ ᱨᱮ ᱢᱮᱱᱟᱜ ᱟᱠᱟᱫ ᱠᱤᱱᱟ᱾ ᱜᱚᱴᱟ ᱠᱤᱱ ᱨᱟᱱ ᱢᱩᱨᱜᱟᱹᱱ ᱦᱚᱪᱚ ᱞᱮᱫᱮᱭᱟ, ᱠᱤᱪᱷᱤ ᱵᱮᱥ ᱞᱮᱱᱟᱭ, ᱢᱮᱱᱠᱷᱟᱱ ᱱᱤᱛᱚᱜ ᱥᱟᱠᱥᱮᱥ ᱵᱟᱹᱱᱩᱜᱼᱟ᱾ ᱢᱮᱰᱤᱠᱮᱞ ᱠᱤᱱ ᱪᱟᱞᱟᱣ ᱮᱱᱟ, ᱢᱮᱰᱤᱠᱮᱞ ᱠᱷᱚᱱ ᱠᱚ ᱵᱷᱮᱡᱟ ᱨᱩᱣᱟᱹᱲ ᱠᱮᱫ ᱠᱤᱱᱟ, ᱢᱮᱛᱟ ᱠᱤᱱ ᱠᱟᱱᱟ ᱠᱚ, ᱚᱥᱚᱢᱵᱷᱚᱵ ᱜᱮᱭᱟ᱾ ᱯᱮ ᱢᱟᱦᱟ ᱦᱩᱭᱩᱜ ᱠᱟᱱᱟ ᱯᱷᱳᱱ ᱯᱷᱳᱱ ᱛᱮ, ᱯᱷᱳᱱ ᱯᱷᱳᱱ ᱛᱮ ᱤᱧ ᱴᱷᱮᱱ ᱫᱤᱱᱮ ᱠᱟᱛᱷᱟᱜ ᱠᱟᱱᱟ, ᱢᱮᱱᱠᱷᱟᱱ ᱤᱧ ᱩᱱᱟᱹᱜ ᱜᱩᱨᱩᱛᱛᱚ ᱵᱟᱹᱧ ᱤᱫᱤᱭᱮᱫ ᱛᱟᱦᱮᱸᱫ᱾ ᱤᱧ ᱱᱚᱣᱟᱧ ᱩᱭᱦᱟᱹᱨᱮᱫ ᱛᱟᱦᱮᱸᱫ, ᱥᱤᱨᱤᱭᱟᱥ ᱯᱮᱥᱮᱱᱴ ᱠᱟᱱᱟᱭ ᱢᱮᱱᱛᱮ, ᱯᱟᱞᱮᱱᱚᱜ ᱤᱧ ᱵᱟᱹᱧ ᱵᱮᱥ ᱫᱟᱲᱮᱭᱟᱭᱟ᱾ ᱪᱮᱫᱟᱜ ᱪᱮ ᱡᱚᱛᱚ ᱢᱮᱰᱤᱠᱮᱞ ᱠᱷᱚᱱ ᱠᱚ ᱨᱩᱣᱟᱹᱲᱮᱫ ᱠᱤᱱᱟ ᱡᱚᱠᱷᱚᱱ, ᱚᱱᱟᱧ ᱢᱮᱱᱮᱫ ᱛᱟᱦᱮᱸᱫ᱾ ᱟᱫᱚ ᱡᱟᱦᱟᱸ ᱛᱤᱱᱟᱹᱜ ᱠᱟᱛᱷᱟᱭ ᱞᱟᱹᱭᱟᱹᱧ ᱠᱟᱱᱟ ᱩᱱᱤ ᱵᱟᱹᱦᱩ ᱠᱩᱲᱤ, ᱟᱫᱚ ᱤᱧ ᱤᱱᱟᱹᱜ ᱨᱮᱜᱮᱧ ᱢᱮᱛᱟᱭ ᱠᱟᱱᱟ, "ᱵᱤᱴᱤ, ᱟᱹᱵᱤᱱ ᱫᱚ ᱧᱮᱞ ᱵᱤᱱ, ᱮᱴᱟᱜ ᱢᱮᱰᱤᱠᱮᱞ ᱠᱚ ᱢᱮᱱᱟᱜᱼᱟ, ᱚᱱᱟ ᱠᱚᱨᱮ ᱤᱫᱤᱭᱮ ᱯᱮ, ᱱᱟᱯᱟᱭᱚᱜᱼᱟ ᱯᱟᱞᱮ᱾" ᱟᱫᱚᱭ ᱢᱤᱛᱟᱹᱧ ᱠᱟᱱᱟ, "ᱥᱟᱨ, ᱟᱹᱣᱨᱤ ᱠᱷᱚᱱ ᱜᱮ ᱟᱹᱵᱤᱱ ᱪᱮᱫᱟᱜ ᱵᱤᱱ ᱢᱟᱱᱟᱭᱟ? ᱤᱧᱟᱹᱜ ᱠᱟᱛᱷᱟ ᱟᱸᱡᱚᱢ ᱯᱩᱨᱟᱹᱣ ᱵᱤᱱ᱾" ᱟᱫᱚᱭ ᱞᱟᱹᱭ ᱠᱮᱜᱼᱟᱭ, ᱞᱟᱹᱭ ᱠᱮᱜᱼᱟᱭ, ᱞᱟᱹᱭ ᱠᱮᱜᱼᱟᱭ, ᱞᱟᱹᱭ ᱠᱮᱜᱼᱟᱭ, ᱯᱷᱳᱴᱳ ᱠᱚᱭ ᱵᱷᱮᱡᱟ ᱟᱹᱫᱤᱧᱟ, ᱧᱮᱞ ᱠᱮᱜᱼᱟᱹᱧ, ᱧᱮᱞ ᱠᱮᱜᱼᱟᱹᱧ᱾ ᱢᱚᱱᱮ ᱡᱤᱣᱤ ᱛᱤᱧ ᱫᱚᱭ ᱢᱮᱱᱮᱫ ᱨᱮᱦᱚᱸ ᱤᱧ ᱫᱚᱧ ᱵᱮᱥᱚᱜᱼᱟ ᱥᱮ ᱵᱟᱝ, ᱤᱠᱷᱟᱹᱱ ᱩᱱᱤ ᱠᱩᱲᱤ ᱦᱚᱯᱚᱱᱟᱜ ᱤᱧ ᱪᱮᱛᱟᱱ ᱨᱮ ᱡᱟᱦᱟᱸ ᱵᱤᱥᱣᱟᱥ, ᱟᱥᱟ, ᱵᱷᱚᱨᱥᱟ, ᱤᱧᱟᱹᱜ ᱠᱚᱱᱯᱷᱤᱰᱮᱱᱥ ᱮ ᱵᱟᱲᱦᱟᱣ ᱠᱮᱫ ᱛᱤᱧᱟ᱾ ᱩᱭᱦᱟᱹᱨ ᱜᱚᱫᱮᱜ ᱟᱹᱧ, ᱥᱟᱹᱨᱤᱜᱮ ᱯᱟᱞᱮ ᱤᱧᱟᱹᱜ ᱨᱟᱱ ᱠᱚᱴᱮᱡ ᱨᱟᱱ ᱛᱮ ᱥᱤᱭᱳᱨᱮ ᱵᱮᱥᱚᱜ ᱜᱮᱭᱟ᱾ ᱪᱟᱸᱫᱚ ᱵᱚᱸᱜᱟᱣᱟᱜ ᱛᱷᱩᱢ, ᱟᱯᱱᱟᱨᱟᱜ ᱨᱟᱱ ᱨᱮᱱᱟᱜ ᱜᱩᱱ ᱟᱨ ᱟᱡᱟᱜ ᱯᱟᱹᱛᱭᱟᱹᱣ, ᱠᱚᱱᱯᱷᱤᱰᱮᱱᱥ, ᱯᱟᱞᱮᱱ ᱥᱤᱭᱳᱨᱮ ᱵᱮᱥᱚᱜ ᱜᱮᱭᱟ᱾ ᱪᱚᱴ ᱨᱤᱱᱤᱡ ᱡᱩᱞᱩᱜ ᱪᱟᱸᱫᱚ ᱤᱧ ᱚᱱᱟᱜᱤᱧ ᱱᱮᱦᱚᱨᱟᱭᱟ, ᱡᱟᱦᱮᱨ ᱵᱚᱸᱜᱟ ᱠᱚ, ᱥᱮᱨᱢᱟ ᱵᱚᱸᱜᱟ ᱠᱚ, ᱚᱱᱟᱜᱤᱧ ᱱᱮᱦᱚᱨ ᱟᱠᱚᱣᱟ, ᱢᱟ ᱵᱚᱸᱜᱟ ᱵᱩᱨᱩ ᱠᱚ, ᱫᱮᱵ ᱜᱩᱱ ᱠᱚ ᱥᱟᱶᱛᱮ ᱜᱩᱨᱩ ᱜᱚᱢᱠᱮ, ᱫᱩᱠ ᱟᱨ ᱦᱟᱹᱭᱟᱹᱛ ᱨᱮ ᱢᱮᱱᱟᱜ ᱟᱠᱟᱫᱮ ᱱᱩᱭ ᱟᱡᱟᱨᱤᱭᱟᱹ ᱴᱷᱮᱱ ᱠᱷᱚᱱᱟᱜ ᱟᱡᱟᱨ ᱛᱟᱭ ᱡᱚᱜ ᱜᱤᱰᱤ, ᱡᱷᱟᱲ ᱜᱤᱰᱤ ᱠᱟᱜᱼᱟ ᱯᱮ ᱛᱚᱵᱮ ᱠᱷᱟᱱ ᱜᱚᱸᱥᱟᱭ᱾ ᱟᱡᱟᱨ ᱢᱤᱫᱴᱟᱝ ᱚᱱᱠᱟᱱ ᱡᱤᱱᱤᱥ ᱠᱟᱱ ᱫᱚ, ᱴᱟᱠᱟ ᱯᱩᱭᱥᱟᱹ, ᱫᱷᱚᱱ ᱥᱚᱢᱯᱚᱛᱤ ᱡᱚᱛᱚ ᱪᱟᱵᱟᱜᱼᱟ, ᱚᱴᱟᱝ ᱥᱤᱴᱷᱟᱹᱜᱼᱟ᱾ ᱟᱫᱚ ᱤᱧ ᱫᱚ ᱱᱚᱣᱟ ᱜᱤᱧ ᱢᱮᱱᱟ, ᱨᱩᱣᱟᱹ ᱨᱟᱵᱟᱝ ᱟᱡᱟᱨ ᱠᱚᱫᱚ ᱪᱟᱸᱫᱚ ᱵᱚᱸᱜᱟᱣᱟᱜ ᱫᱤᱭᱟᱹ ᱫᱚ ᱵᱟᱝ ᱠᱟᱱᱟ, ᱟᱵᱚ ᱠᱚᱣᱟᱜ ᱦᱮᱦᱮᱞᱩ᱾ ᱡᱚᱢ ᱧᱩ ᱨᱮᱱᱟᱝ ᱥᱚᱛᱚᱨᱠᱚᱛᱟ ᱚᱵᱚᱦᱮᱲᱟ, ᱵᱟᱵᱚ ᱦᱩᱸᱥᱤᱭᱟᱹᱨᱚᱜᱼᱟ, ᱵᱟᱵᱚ ᱪᱤᱨᱜᱟᱹᱞᱚᱜᱼᱟ᱾ ᱡᱩᱫᱤ ᱟᱵᱚ ᱦᱩᱸᱥᱤᱭᱟᱹᱨ ᱵᱚᱱ ᱛᱟᱦᱮᱱᱟ, ᱧᱮᱞ ᱧᱮᱞ ᱛᱮᱵᱚᱱ ᱡᱚᱢᱟ, ᱵᱟᱲᱟᱭ ᱛᱮᱵᱚᱱ ᱡᱚᱢᱟ, ᱮᱱᱠᱷᱟᱱ ᱫᱚ ᱯᱟᱞᱮᱱ ᱵᱚᱱ ᱥᱤᱭᱳᱨ ᱵᱚᱱ ᱱᱟᱯᱟᱭᱚᱜ ᱜᱮᱭᱟ ᱟᱨ ᱵᱮᱵᱮᱥ ᱜᱮᱭᱟ, ᱱᱤᱦᱟᱹᱛᱤ ᱵᱮᱵᱮᱥ ᱜᱮᱭᱟ᱾ ᱟᱨ ᱯᱟᱞᱮᱱ ᱟᱡᱟᱨ ᱠᱷᱚᱱ ᱵᱟᱧᱪᱟᱣ ᱨᱮᱵᱚᱱ ᱛᱟᱦᱮᱱᱟ᱾ ᱡᱟᱣ ᱥᱮᱫᱟᱭ ᱫᱚᱵᱚᱱ ᱡᱚᱢᱮᱫ ᱛᱟᱦᱮᱸᱫ ᱨᱮᱦᱮᱫ ᱥᱮᱸᱫᱮᱫ, ᱯᱤᱛᱟᱹᱲ ᱦᱩᱭᱮᱱ, ᱮᱢᱟᱱ ᱦᱩᱭᱮᱱ, ᱵᱩᱨᱩ ᱦᱟᱨᱟ ᱨᱮᱭᱟᱜ᱾ ᱱᱤᱛᱚᱜ ᱫᱚᱵᱚᱱ ᱡᱚᱢᱮᱫᱼᱟ ᱯᱷᱟᱥᱴ ᱯᱷᱩᱰ᱾ ᱯᱷᱟᱥᱴ ᱯᱷᱩᱰ, ᱚᱱᱟ ᱛᱮᱜᱮ ᱟᱵᱚᱣᱟᱜ ᱦᱚᱲᱢᱚᱭ ᱠᱷᱟᱨᱟᱯᱮᱜᱼᱟ᱾ ᱢᱟᱱᱮ ᱡᱟᱦᱟᱸ ᱛᱤᱱᱟᱹᱜ ᱡᱤᱱᱤᱥ ᱜᱮᱵᱚᱱ ᱡᱚᱢᱮᱫ, ᱫᱟᱠᱟ ᱩᱛᱩ ᱢᱮᱱᱢᱮ ᱟᱨ ᱮᱢᱟᱱ ᱛᱮᱢᱟᱱ, ᱡᱚᱛᱚ ᱢᱮᱠᱥᱤᱢᱟᱢ ᱨᱟᱥᱟᱭᱱᱤᱠ ᱜᱮ ᱠᱟᱱᱟ᱾ ᱡᱩᱫᱤ ᱵᱚᱱ ᱪᱟᱥᱮᱜᱼᱟ, ᱠᱷᱚᱛ ᱵᱚᱱ ᱮᱢᱮᱜᱼᱟ, ᱤᱭᱩᱨᱤᱭᱟᱹ ᱵᱚᱱ ᱮᱨᱮᱜᱼᱟ, ᱜᱨᱳᱢᱳᱨ ᱵᱚᱱ ᱮᱨᱮᱜᱼᱟ, ᱟᱯᱮ ᱵᱤᱰᱟᱹᱣ ᱯᱮ ᱥᱮ ᱛᱟᱵᱚᱱ᱾ ᱢᱤᱫᱴᱟᱝ ᱠᱤᱪᱩᱣᱟᱹ ᱛᱤ ᱛᱟᱞᱠᱷᱟ ᱨᱮ ᱫᱚᱦᱚᱭᱮᱢ ᱟᱨ ᱚᱸᱰᱮ ᱤᱭᱩᱨᱤᱭᱟᱹ ᱮᱨᱟᱭ ᱢᱮ, ᱧᱮᱞ ᱢᱮ, ᱢᱤᱫ ᱱᱚᱰᱮ ᱯᱷᱮᱲᱮ ᱯᱷᱮᱱᱴᱮ, ᱯᱷᱮᱲᱮ ᱯᱷᱮᱱᱴᱮ ᱛᱮ ᱢᱤᱫ ᱱᱚᱰᱮ ᱠᱚᱨᱮ ᱜᱩᱡᱩᱜᱼᱟᱭ, ᱢᱤᱫ ᱱᱚᱰᱮ ᱠᱚᱨᱮ ᱜᱩᱡᱩᱜᱼᱟᱭ᱾ ᱤᱠᱷᱟᱹᱱ ᱚᱱᱟ ᱟᱵᱚ ᱵᱚᱱ ᱡᱚᱢᱮᱜᱼᱟ, ᱚᱱᱟ ᱫᱚ ᱟᱵᱚ ᱵᱚᱱ ᱡᱚᱢᱮᱜᱼᱟ᱾ ᱡᱩᱫᱤ ᱦᱚᱲᱢᱚ ᱛᱮ ᱚᱱᱟ ᱪᱟᱞᱟᱣᱮᱱᱟ ᱨᱟᱥᱟᱭᱱᱤᱠ, ᱚᱱᱟ ᱰᱤᱴᱚᱠᱥ ᱞᱟᱹᱜᱤᱫ ᱪᱮᱫ ᱦᱚᱸ ᱵᱟᱵᱚᱱ ᱡᱚᱢᱮᱜᱼᱟ᱾ ᱪᱮᱠᱟᱛᱮ ᱚᱱᱟ ᱡᱟᱦᱟᱸᱛᱮ ᱰᱤᱴᱚᱠᱥᱚᱜᱼᱟ, ᱚᱱᱟ ᱢᱟ ᱵᱟᱭ ᱥᱤᱵᱤᱞ ᱫᱚ᱾ ᱟᱵᱚᱣᱟᱜ ᱦᱚᱲᱢᱚ ᱫᱚ ᱢᱤᱫ ᱞᱮᱛᱟᱲᱮ ᱠᱷᱚᱡᱽ ᱠᱟᱱᱟ, ᱤᱧ ᱫᱚ ᱠᱟᱸᱥᱟᱦᱟᱜ ᱤᱢᱟᱹᱧ ᱯᱮ, ᱤᱧ ᱫᱚ ᱦᱮᱣᱮᱨᱟᱜ ᱤᱢᱟᱹᱧ ᱯᱮ, ᱤᱧ ᱫᱚ ᱡᱟᱦᱟᱸ ᱪᱮ ᱟᱞᱟᱝ ᱵᱟᱭ ᱥᱤᱵᱤᱞᱮᱭᱟ, ᱚᱱᱠᱟᱱᱟᱜ ᱡᱩᱫᱤᱢ ᱡᱚᱢᱟ, ᱟᱡᱟᱨ ᱵᱟᱭ ᱧᱟᱧᱟᱢᱟ, ᱟᱡᱟᱨ ᱵᱟᱭ ᱧᱟᱧᱟᱢᱟ᱾ ᱟᱨ ᱱᱮᱛᱟᱨ ᱡᱚᱛᱚ ᱜᱮ ᱴᱩᱠᱩᱡ ᱫᱟᱠᱟ ᱟᱨ ᱯᱨᱮᱥᱚᱨ ᱠᱩᱠᱟᱨ ᱨᱮᱱᱟᱝ ᱫᱟᱠᱟ ᱩᱛᱩ ᱵᱚᱱ ᱡᱚᱢᱮᱫ ᱠᱟᱱᱟ, ᱚᱱᱟ ᱫᱚ ᱵᱤᱥ ᱠᱟᱱᱟ᱾ ᱚᱸᱰᱮ ᱠᱷᱚᱱ ᱢᱤᱫ ᱯᱨᱚᱠᱟᱨ ᱵᱤᱥ ᱚᱰᱚᱠᱚᱜᱼᱟ᱾ ᱫᱟᱨᱟᱭ ᱵᱷᱤᱰᱤᱭᱳ ᱨᱮ ᱱᱚᱣᱟ ᱠᱚᱧ ᱞᱟᱹᱭᱟ, ᱚᱱᱟ ᱵᱤᱥ ᱛᱮ ᱠᱷᱟᱨᱟᱯᱟᱭ᱾ ᱚᱱᱟ ᱪᱤᱠᱟᱹ ᱟᱞᱮ ᱫᱚ ᱱᱚᱜᱼᱚᱭ 5 ᱥᱮᱨᱢᱟ ᱜᱟᱱ ᱦᱩᱭᱩᱜ ᱠᱟᱱᱟ, ᱥᱤᱞᱵᱷᱚᱨ ᱨᱮ ᱵᱟᱞᱮ ᱫᱟᱠᱟ ᱩᱛᱩᱭᱟ᱾ ᱚᱱᱟ ᱢᱟᱲᱟᱝ ᱫᱚᱞᱮ ᱫᱟᱠᱟ ᱩᱛᱩᱭᱮᱫ ᱛᱟᱦᱮᱸᱫ᱾ ᱟᱫᱚ ᱤᱧ ᱱᱚᱣᱟ ᱜᱮ ᱢᱮᱢᱮᱱ ᱥᱟᱱᱟᱧ ᱠᱟᱱ ᱫᱚ, ᱟᱵᱚᱣᱟᱜ ᱦᱚᱲᱢᱚ ᱫᱚ ᱟᱵᱚ ᱛᱮᱜᱮ ᱵᱚᱱ ᱡᱚᱛᱚᱱ ᱫᱚᱦᱚᱭᱟ, ᱱᱤᱦᱟᱹᱛᱤ ᱵᱮᱥ ᱜᱮᱭᱟ, ᱱᱤᱦᱟᱹᱛᱤ ᱵᱮᱥ ᱜᱮᱭᱟ᱾ ᱟᱫᱚ ᱱᱚᱜᱼᱚᱭ ᱱᱤᱭᱟᱹ ᱪᱟᱸᱫᱚ ᱱᱚᱜᱼᱚᱭ 17 ᱡᱚᱱ ᱠᱚ ᱵᱮᱥ ᱮᱱᱟ, 17 ᱜᱟᱱ ᱦᱚᱲ ᱠᱚ ᱵᱮᱥ ᱮᱱᱟ ᱠᱤᱰᱱᱤ ᱟᱡᱟᱨ ᱠᱚ᱾ ᱟᱨ ᱚᱱᱟᱛᱤᱧ ᱢᱮᱱᱮᱫ ᱱᱟᱦᱟᱜ ᱱᱤᱦᱟᱹᱛ ᱜᱮ ᱵᱮᱥ ᱜᱮᱭᱟ᱾ ᱟᱨ ᱡᱟᱦᱟᱸᱭ ᱠᱚ ᱡᱩᱫᱤ ᱤᱧ ᱥᱟᱞᱟᱜ ᱠᱚᱱᱴᱟᱠᱴ ᱥᱟᱵ ᱫᱚᱦᱚ ᱥᱟᱱᱟ ᱵᱚᱱᱟ, ᱟᱡᱟᱨᱤᱭᱟᱹ ᱠᱚᱠᱚ ᱟᱡᱟᱨᱚᱜ ᱠᱟᱱᱟ ᱟᱨ ᱩᱱᱠᱩ ᱨᱟᱱ ᱢᱩᱨᱜᱟᱹᱱ ᱨᱮ ᱡᱩᱫᱤ ᱟᱵᱚ ᱵᱚᱱ ᱢᱮᱱᱟ, ᱮᱱᱠᱷᱟᱱ ᱫᱚ ᱤᱧᱟᱹᱜ ᱯᱷᱳᱱ ᱱᱚᱢᱵᱚᱨ ᱦᱩᱭᱩᱜ ᱠᱟᱱᱟ 8763604005᱾ ᱟᱨ ᱢᱤᱫᱴᱟᱝ ᱫᱚ 6370681956᱾ ᱟᱨ ᱵᱤᱥᱛᱤ ᱫᱚ ᱯᱷᱳᱱ ᱛᱮᱵᱚᱱ ᱜᱟᱞᱢᱟᱨᱟᱣᱟ, ᱦᱳᱣᱟᱴᱥᱚᱯ ᱛᱮᱵᱚᱱ ᱜᱟᱞᱢᱟᱨᱟᱣᱟ, ᱱᱚᱝᱠᱟ ᱜᱮ ᱯᱷᱮᱥᱵᱩᱠ ᱠᱚᱛᱮ ᱵᱚᱱ ᱜᱟᱯᱟᱞ ᱢᱟᱨᱟᱣᱟ᱾ ᱴᱷᱤᱠ ᱜᱮᱭᱟ, ᱢᱟ ᱮᱱᱠᱷᱟᱱ ᱟᱯᱮ ᱠᱚ ᱛᱩᱞᱩᱡ ᱡᱚᱦᱟᱨ ᱪᱟᱞ ᱠᱟᱛᱮ᱾